ᱪᱟᱸᱫᱚ᱾ ᱵᱟᱰᱟᱭᱚᱜ ᱠᱟᱱᱟ, ᱤᱧᱟᱹᱜ ᱡᱤᱭᱚᱱ ᱨᱮ ᱵᱷᱚᱨᱥᱟ ᱮᱢ ᱞᱟᱹᱜᱤᱫ ᱡᱩᱨᱤ ᱜᱮ ᱵᱟᱹᱱᱩᱜ ᱠᱚᱣᱟ᱾ ᱟᱨ ᱠᱚᱲᱟ ᱠᱚ ᱭᱟ ᱯᱷᱤᱨ ᱵᱷᱤ ᱠᱩᱲᱤ ᱠᱚ, ᱤᱧ ᱢᱮᱛᱟ ᱯᱮ ᱠᱟᱱᱟ, ᱟᱜᱟᱨ ᱡᱟᱦᱟᱸᱭ ᱟᱯᱮ ᱟᱸᱥ ᱨᱮ ᱢᱮᱱᱟᱜ ᱯᱮᱭᱟ, ᱡᱟᱦᱟᱸᱭ ᱤᱱᱛᱮᱡᱟᱨ ᱨᱮ ᱦᱮᱱᱟᱜ ᱯᱮᱭᱟ, ᱡᱟᱦᱟᱸᱭ ᱵᱷᱟᱨᱚᱥᱟ ᱨᱮ ᱢᱮᱱᱟᱜ ᱯᱮᱭᱟ, ᱡᱟᱦᱟᱸᱭ ᱩᱱᱤᱭᱟᱜ ᱟᱥᱨᱟ ᱨᱮ ᱢᱮᱱᱟᱜ ᱯᱮᱭᱟ ᱠᱤ ᱦᱮᱸ, ᱩᱱᱤ ᱫᱚ ᱤᱧ ᱨᱮᱱ ᱠᱟᱱᱟᱭ, ᱭᱟ ᱯᱷᱤᱨ ᱤᱧ ᱫᱚᱧ ᱩᱱᱤ ᱨᱮᱱ ᱠᱟᱱᱟ, ᱭᱟ ᱯᱷᱤᱨ ᱩᱱᱤ ᱵᱮᱜᱚᱨ ᱱᱤᱭᱟᱹ ᱡᱤᱭᱚᱱ ᱨᱮ ᱤᱧᱟᱹᱜ ᱡᱤᱭᱚᱱ ᱜᱮ ᱵᱟᱹᱱᱩᱜᱼᱟ, ᱭᱟ ᱯᱷᱤᱨ ᱤᱧ ᱩᱱᱤ ᱥᱟᱶ ᱛᱮᱜᱮᱧ ᱵᱟᱯᱞᱟᱜᱼᱟ, ᱭᱟ ᱯᱷᱤᱨ ᱤᱧ ᱩᱱᱤ ᱥᱟᱶ ᱛᱮᱜᱮᱧ ᱫᱩᱞᱟᱹᱲᱟ, ᱮᱴᱟᱜ ᱦᱚᱲ ᱥᱟᱶᱛᱮ ᱵᱟᱹᱧ ᱫᱩᱞᱟᱹᱲᱟ᱾ ᱛᱚ ᱟᱹᱰᱤ ᱜᱟᱞᱟᱛ ᱯᱷᱮᱢᱤᱞᱤ ᱟᱨ ᱟᱹᱰᱤ ᱜᱟᱞᱟᱛ ᱥᱳᱪ ᱠᱟᱱ ᱛᱟᱯᱮᱭᱟ ᱟᱨ ᱟᱹᱰᱤ ᱜᱟᱞᱟᱛ ᱤᱱᱛᱮᱡᱟᱨ ᱯᱮ ᱛᱟᱦᱮᱱ ᱠᱟᱱᱟ, ᱡᱟᱦᱟᱸ ᱫᱚ ᱟᱯᱮᱭᱟᱜ ᱠᱤᱢᱛᱤ ᱥᱚᱢᱚᱭ ᱟᱨ ᱠᱤᱢᱛᱤ ᱫᱤᱱ ᱟᱨ ᱥᱚᱢᱚᱭ ᱯᱮ ᱵᱮᱨᱵᱟᱫ ᱫᱟ ᱢᱤᱫ ᱦᱚᱲ ᱠᱟᱠᱷᱟᱱ ᱛᱮ ᱟᱨ ᱢᱤᱫ ᱦᱚᱲ ᱠᱩᱲᱤ ᱭᱟ ᱠᱚᱲᱟ ᱠᱟᱠᱷᱟᱱ ᱛᱮ᱾ ᱳᱠᱮ, ᱛᱚ ᱜᱟᱛᱮ ᱠᱚ, ᱟᱹᱰᱤ ᱛᱮᱫ ᱨᱳᱢᱟᱱᱴᱤᱠ, ᱟᱹᱰᱤ ᱵᱟᱹᱲᱤᱡ ᱥᱮᱨᱮᱧ ᱚᱱᱠᱟᱱᱟᱜ ᱜᱮ ᱩᱱᱠᱩ ᱫᱚ, ᱡᱟᱦᱟᱸ ᱫᱚᱠᱚ ᱢᱮᱛᱟᱜᱼᱟ ᱚᱠᱚᱭ ᱟᱥ ᱛᱮ, ᱡᱟᱹᱱᱤ ᱚᱠᱚᱭ ᱟᱥᱨᱟ ᱛᱤᱧ ᱛᱟᱦᱮᱸ ᱞᱮᱱᱟ ᱤᱧ ᱟᱨ ᱚᱠᱚᱭ ᱟᱥᱨᱟ ᱛᱤᱧ ᱛᱟᱦᱮᱱᱟ ᱤᱧ, ᱟᱢ ᱢᱟ ᱵᱟᱹᱦᱩᱢ ᱧᱟᱢ ᱡᱚᱱᱟᱜ ᱠᱟᱱ ᱭᱟ ᱯᱷᱤᱨ ᱟᱢ ᱢᱟ ᱡᱟᱶᱟᱭᱮᱢ ᱧᱟᱢ ᱡᱚᱱᱟᱜ ᱠᱟᱱ᱾ ᱛᱚ ᱟᱹᱰᱤ ᱱᱟᱯᱟᱭ, ᱟᱹᱰᱤ ᱨᱳᱢᱟᱱᱴᱤᱠ ᱥᱮᱨᱮᱧ ᱠᱟᱱᱟ, ᱡᱟᱦᱟᱸ ᱫᱚ ᱟᱵᱚᱨᱮᱱ ᱦᱤᱨᱳ ᱞᱮᱠᱟᱛᱮ ᱦᱮᱱᱟᱭ ᱛᱟᱵᱚᱱᱟ ᱵᱟᱵᱞᱩ ᱟᱨ ᱢᱩᱠᱮᱥ ᱟᱨ ᱦᱤᱨᱳᱭᱤᱱ ᱞᱮᱠᱟᱛᱮ ᱦᱮᱱᱟᱜ ᱠᱚ ᱛᱟᱵᱚᱱᱟ ᱚᱧᱡᱚᱞᱤ ᱟᱨ ᱯᱨᱮᱢᱞᱚᱛᱟ ᱠᱚ᱾ ᱤᱱᱟᱹᱜ ᱜᱟᱞᱟᱛ ᱯᱷᱮᱢᱤᱞᱤ ᱟᱨ ᱜᱟᱞᱟᱛ ᱥᱳᱪ ᱨᱮ ᱟᱞ ᱤᱱᱛᱮᱡᱟᱨ ᱨᱮ ᱟᱞᱯᱮ ᱛᱟᱦᱮᱱᱟ, ᱟᱨ ᱵᱟᱝᱠᱷᱟᱱ ᱯᱩᱴᱩᱨ ᱴᱷᱚᱭᱟ ᱞᱮᱠᱟ ᱯᱮ ᱠᱚᱭᱚᱜᱟ, ᱡᱟᱦᱟᱸ ᱫᱚ ᱱᱤᱭᱟᱹ ᱵᱷᱤᱰᱤᱭᱳ ᱨᱮᱯᱮ ᱧᱮᱞ ᱠᱮᱫ ᱛᱟᱵᱚᱱ ᱜᱮᱭᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ ᱠᱤ ᱡᱟᱦᱟᱸᱭᱟᱜ ᱯᱭᱟᱨ ᱨᱮ, ᱫᱩᱞᱟᱹᱲ ᱨᱮ ᱯᱟᱜᱚᱞ ᱟᱞᱯᱮ ᱛᱟᱦᱮᱱᱟ ᱟᱨ ᱮᱱᱰ ᱠᱳᱭ ᱠᱤᱥᱤᱭᱟᱜ ᱵᱟᱛ ᱵᱷᱟᱨᱚᱥᱟ ᱨᱮ ᱟᱞᱯᱮ ᱛᱟᱦᱮᱱᱟ᱾ ᱥᱤᱨᱯ ᱟᱯᱮᱭᱟᱜ ᱪᱮᱦᱨᱟ, ᱟᱯᱮᱭᱟᱜ ᱦᱚᱲᱢᱚ ᱵᱷᱟᱨᱚᱥᱟ ᱠᱟᱛᱮ ᱮᱴᱟᱜ ᱦᱚᱲᱟᱜ ᱦᱚᱲᱢᱚ ᱡᱤᱭᱚᱱ ᱨᱮ ᱟᱞᱯᱮ ᱵᱷᱟᱨᱚᱥᱟᱭᱟ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱷᱤᱰᱤᱭᱳ ᱥᱟᱵᱥᱠᱨᱟᱭᱤᱵ ᱯᱮ, ᱥᱟᱱᱥ ᱢᱮᱱᱟᱜᱼᱟ᱾ ᱳᱠᱮ,